ᱢᱟᱲᱟᱝ ᱨᱮ ᱤᱧ ᱥᱮᱫ ᱠᱷᱚᱡ ᱢᱟᱱᱚᱛᱟᱱ ᱜᱚᱜᱚ ᱵᱟᱵᱟ ᱠᱚ ᱟᱨ ᱫᱩᱞᱟᱹᱲᱤᱭᱟᱹ ᱵᱚᱭᱦᱟ ᱢᱤᱥᱨᱟ ᱠᱚᱛᱤᱧ ᱤᱧ ᱥᱮᱫ ᱠᱷᱚᱡ ᱟᱭᱢᱟ ᱟᱭᱢᱟ ᱥᱟᱨᱦᱟᱣ᱾ ᱛᱮᱦᱮᱧ ᱦᱟᱹᱵᱤᱡ ᱟᱯᱮ ᱯᱮ ᱤᱧᱟᱹᱜ ᱪᱮᱱᱮᱞ ᱨᱮᱯᱮ ᱜᱚᱲᱚ ᱟᱹᱜᱩ ᱠᱟᱣᱫᱤᱧᱟ, ᱩᱱᱠᱩ ᱠᱚᱫᱚ ᱟᱨᱦᱚᱸ ᱤᱧ ᱥᱮᱫ ᱠᱷᱚᱡ ᱟᱹᱰᱤ ᱵᱤᱥᱮᱥ ᱥᱟᱨᱦᱟᱣ᱾ ᱟᱨ ᱡᱩᱫᱤ ᱡᱟᱦᱟᱸᱭ ᱱᱚᱣᱟ ᱵᱷᱤᱰᱤᱭᱳ ᱨᱮᱯᱮ ᱱᱟᱣᱟ ᱯᱮᱲᱟ ᱠᱟᱱᱟ ᱥᱮ ᱤᱧᱟᱹᱜ ᱪᱮᱱᱮᱞ ᱨᱮ ᱱᱟᱣᱟ ᱯᱮᱲᱟ ᱞᱮᱠᱟ ᱯᱮ ᱦᱮᱡ ᱟᱠᱟᱱᱟ, ᱛᱚ ᱟᱯᱮ ᱴᱷᱮᱱ ᱦᱚᱸᱧ ᱱᱮᱦᱚᱨᱚᱜᱼᱟ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱹᱛᱤᱧ ᱯᱮ᱾ ᱤᱧ ᱜᱮ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱧᱮᱞ ᱠᱟᱱᱟ ᱥᱟᱱᱛᱷᱟᱞᱤ ᱤᱱᱯᱷᱚᱨᱢᱮᱥᱚᱱ ᱤᱭᱩᱴᱤᱭᱩᱵ ᱪᱮᱱᱮᱞ᱾ ᱛᱚ ᱵᱚᱭᱦᱟ ᱢᱤᱥᱨᱟ ᱠᱚ, ᱛᱮᱦᱮᱧ ᱡᱟᱣ ᱫᱤᱱ ᱞᱮᱠᱟ ᱜᱮ ᱛᱮᱦᱮᱧ ᱟᱨ ᱢᱤᱫᱴᱮᱱ ᱤᱱᱯᱷᱚᱨᱢᱮᱴᱤᱵᱷ ᱵᱷᱤᱰᱤᱭᱳ ᱟᱹᱜᱩ ᱠᱟᱛᱮᱧ ᱥᱮᱴᱮᱨ ᱠᱟᱱᱟ᱾ ᱛᱚ ᱚᱱᱟ ᱵᱟᱵᱚᱛ ᱨᱮ ᱢᱤᱫ ᱵᱟᱨᱭᱟ ᱠᱟᱛᱷᱟ ᱵᱚᱱ ᱜᱟᱞᱢᱟᱨᱟᱜᱼᱟ᱾ ᱛᱚ ᱵᱷᱤᱰᱤᱭᱳ ᱮᱦᱚᱵ ᱢᱟᱲᱟᱝ ᱨᱮ ᱟᱯᱮ ᱴᱷᱮᱱ ᱟᱹᱰᱤ ᱟᱹᱰᱤ ᱱᱮᱦᱚᱨ ᱢᱮᱱᱟᱜ ᱛᱤᱧᱟᱹ, ᱡᱩᱫᱤ ᱵᱷᱤᱰᱤᱭᱳ ᱨᱮᱯᱮ ᱦᱮᱡ ᱟᱠᱟᱱ ᱠᱷᱟᱡ, ᱵᱷᱤᱰᱤᱭᱳ ᱯᱮ ᱧᱮᱞᱮᱫ ᱠᱟᱱ ᱠᱷᱟᱡ ᱟᱨ ᱵᱷᱤᱰᱤᱭᱳ ᱨᱮ ᱤᱱᱯᱷᱚᱨᱢᱮᱥᱚᱱ ᱟᱯᱮ ᱦᱟᱹᱵᱤᱡ ᱥᱮᱴᱮᱨ ᱟᱠᱟᱱ ᱠᱷᱟᱡ, ᱛᱚ ᱫᱟᱭᱟ ᱠᱟᱛᱮ ᱵᱷᱤᱰᱤᱭᱳ ᱞᱟᱭᱤᱠ ᱠᱟᱛᱮ ᱜᱮ ᱪᱟᱞᱟᱜ ᱛᱟᱵᱚᱱ ᱯᱮ᱾ ᱟᱨ ᱚᱠᱚᱭ ᱵᱚᱭᱦᱟ ᱠᱚ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱫᱚᱦᱲᱟᱧ ᱢᱮᱛᱟ ᱯᱮ ᱠᱟᱱᱟ, ᱥᱟᱵᱥᱠᱨᱟᱭᱤᱵ ᱠᱟᱛᱮ ᱫᱚᱦᱚ ᱠᱟᱹᱛᱤᱧ ᱯᱮ᱾ ᱪᱮᱫᱟᱜ ᱥᱮ ᱟᱵᱚᱣᱟᱜ ᱥᱟᱱᱛᱷᱟᱞᱤ ᱡᱮᱜᱮᱛ ᱨᱮᱵᱚᱱ ᱧᱮᱞ ᱞᱮᱠᱷᱟᱡ ᱴᱮᱠᱱᱤᱠᱮᱞ ᱪᱮᱱᱮᱞ ᱫᱚ ᱟᱹᱰᱤ ᱠᱚᱢ ᱜᱮ ᱧᱟᱢᱚᱜ ᱠᱟᱱᱟ᱾ ᱟᱨ ᱚᱱᱟ ᱤᱭᱟᱹᱛᱮ ᱴᱮᱠᱱᱤᱠᱮᱞ ᱪᱮᱱᱮᱞ ᱵᱟᱭ ᱜᱨᱳᱭᱮᱫᱟ᱾ ᱤᱧᱤᱧ ᱟᱥᱚᱜᱼᱟ ᱤᱱᱟᱹᱜ ᱫᱤᱱ ᱯᱮ ᱜᱚᱲᱚ ᱟᱹᱜᱩ ᱠᱟᱣᱫᱤᱧ ᱠᱷᱟᱡ ᱛᱮᱦᱮᱧ ᱦᱚᱸ ᱟᱯᱮ ᱥᱟᱱᱟᱢ ᱠᱚᱯᱮ ᱜᱚᱲᱚ ᱟᱹᱧᱟ᱾ ᱛᱚ ᱫᱮᱞᱟ ᱛᱮᱦᱮᱧ ᱚᱱᱞᱟᱭᱤᱱ ᱥᱚᱯᱤᱝ ᱵᱟᱵᱚᱛ ᱨᱮ ᱢᱤᱫ ᱵᱟᱨᱭᱟ ᱯᱚᱭᱮᱱᱴ ᱚᱱᱠᱟᱱᱟᱜ ᱢᱮᱱᱟᱜᱼᱟ, ᱚᱠᱟᱴᱟᱜ ᱫᱚ ᱥᱟᱱᱟᱢ ᱵᱚᱭᱦᱟ ᱠᱚᱫᱚ ᱵᱟᱵᱚᱱ ᱵᱟᱲᱟᱭᱟ, ᱢᱤᱫ ᱵᱟᱨᱭᱟ ᱵᱚᱭᱦᱟ ᱠᱚᱠᱚ ᱵᱟᱲᱟᱭ ᱛᱟᱵᱚᱱᱟ᱾ ᱛᱚ ᱫᱮᱞᱟ ᱚᱱᱟ ᱠᱚ ᱵᱟᱵᱚᱛ ᱨᱮᱜᱮ ᱢᱤᱫ ᱵᱟᱨ ᱠᱟᱛᱷᱟ ᱤᱧᱤᱧ ᱞᱟᱹᱭ ᱟᱸᱡᱚᱢ ᱟᱯᱮᱭᱟ᱾ ᱛᱚ ᱢᱟᱲᱟᱝ ᱨᱮᱵᱚᱱ ᱜᱟᱞᱢᱟᱨᱟᱜᱼᱟ ᱱᱚᱣᱟ ᱪᱮᱫ ᱪᱮᱫ ᱠᱚ ᱯᱚᱭᱮᱱᱴ ᱨᱮ ᱛᱮᱦᱮᱧᱟᱜ ᱜᱟᱞᱢᱟᱨᱟᱣ ᱦᱩᱭᱩᱜᱼᱟ᱾ ᱛᱮᱦᱮᱧ ᱟᱯᱮ ᱥᱟᱢᱟᱝ ᱨᱮ ᱠᱟᱛᱷᱟᱧ ᱥᱚᱫᱚᱨᱟ ᱚᱱᱞᱟᱭᱤᱱ ᱥᱚᱯᱤᱝ ᱮᱯ ᱨᱮ ᱡᱟᱦᱟᱸ ᱜᱮ ᱪᱟᱞᱟᱜ ᱠᱟᱱ ᱯᱷᱮᱥᱴᱤᱵᱷᱟᱞ, ᱚᱱᱟ ᱵᱟᱵᱚᱛ ᱨᱮ, ᱭᱟᱱᱤ ᱚᱯᱷᱟᱨ ᱵᱟᱵᱚᱛ ᱨᱮ᱾ ᱫᱚᱥᱟᱨᱟᱜ ᱠᱟᱛᱷᱟ, ᱚᱱᱞᱟᱭᱤᱱ ᱥᱚᱯᱤᱝ ᱨᱮ ᱟᱵᱚ ᱥᱟᱶᱛᱮ ᱪᱮᱫ ᱵᱚᱛᱚᱨᱟᱜ ᱦᱩᱭ ᱫᱟᱲᱮᱭᱟᱜᱼᱟ ᱚᱱᱟ᱾ ᱛᱮᱥᱟᱨᱟᱜ ᱠᱟᱛᱷᱟ, ᱟᱵᱚᱣᱟᱜ ᱰᱮᱴᱟ ᱚᱠᱟ ᱞᱮᱠᱟᱛᱮ ᱚᱱᱞᱟᱭᱤᱱ ᱥᱚᱯᱤᱝ ᱠᱷᱚᱱ ᱦᱮᱠ ᱠᱟᱛᱮ ᱪᱟᱞᱟᱜ ᱠᱟᱱᱟ, ᱚᱱᱟ ᱵᱟᱵᱚᱛ ᱨᱮᱵᱚᱱ ᱜᱟᱞᱢᱟᱨᱟᱣᱟ᱾ ᱯᱩᱱᱟᱜ ᱠᱟᱛᱷᱟ, ᱚᱱᱞᱟᱭᱤᱱ ᱥᱚᱯᱤᱝ ᱨᱮ EMI ᱟᱨ ᱱᱳ ᱠᱚᱥᱴ EMI ᱫᱚ ᱪᱮᱫ ᱠᱟᱱᱟ, ᱱᱚᱣᱟ ᱵᱟᱵᱚᱛ ᱨᱮᱦᱚᱸ ᱵᱚᱱ ᱜᱟᱞᱢᱟᱨᱟᱣᱟ᱾ ᱟᱨ ᱢᱚᱬᱮᱭᱟᱜ ᱠᱟᱛᱷᱟ, ᱯᱷᱞᱤᱯᱠᱟᱨᱴ ᱯᱞᱟᱥ ᱢᱮᱢᱵᱟᱨ ᱥᱮ ᱮᱢᱟᱡᱚᱱ ᱨᱮᱱ ᱯᱨᱟᱭᱤᱢ ᱢᱮᱢᱵᱟᱨ ᱵᱮᱱᱟᱣ ᱞᱟᱹᱜᱤᱫ ᱪᱮᱫ ᱪᱮᱫ ᱠᱚ ᱪᱤᱠᱟᱹᱭ ᱦᱩᱭᱩᱜ ᱛᱟᱵᱚᱱᱟ ᱟᱨ ᱪᱮᱫ ᱪᱮᱫ ᱠᱚ ᱥᱩᱵᱤᱫᱷᱟ ᱧᱟᱢᱚᱜ ᱠᱟᱱᱟ, ᱚᱱᱟ ᱯᱷᱮᱥᱤᱞᱤᱴᱤ ᱪᱮᱫ ᱪᱮᱫ ᱠᱚ ᱧᱟᱢᱚᱜ ᱠᱟᱱᱟ, ᱱᱚᱣᱟ ᱵᱟᱵᱚᱛ ᱨᱮᱵᱚᱱ ᱜᱟᱞᱢᱟᱨᱟᱣᱟ᱾ ᱟᱨ ᱛᱩᱨᱩᱭᱟᱜ ᱠᱟᱛᱷᱟ ᱵᱚᱱ ᱜᱟᱞᱢᱟᱨᱟᱣᱟ, ᱤᱧᱤᱧ ᱞᱟᱹᱭ ᱟᱸᱡᱚᱢ ᱟᱯᱮᱭᱟ ᱤᱧᱟᱹᱜ ᱚᱱᱞᱟᱭᱤᱱ ᱥᱚᱯᱤᱝ ᱨᱮ ᱪᱮᱫ ᱮᱠᱥᱯᱤᱨᱤᱭᱮᱱᱥ ᱢᱮᱱᱟᱜ ᱛᱤᱧᱟᱹ ᱟᱨ ᱛᱤᱱᱟᱹᱜ ᱫᱤᱱ ᱠᱷᱚᱱ ᱚᱱᱞᱟᱭᱤᱱ ᱥᱚᱯᱤᱝ ᱤᱧᱤᱧ ᱮᱦᱚᱵ ᱟᱠᱟᱫᱟ, ᱱᱚᱣᱟ ᱵᱟᱵᱚᱛ ᱨᱮᱦᱚᱸ ᱵᱚᱱ ᱜᱟᱞᱢᱟᱨᱟᱣᱟ᱾ ᱛᱚ ᱫᱮᱞᱟ ᱟᱯᱮᱭᱟᱜ ᱫᱟᱢᱟᱱ ᱥᱚᱢᱚᱭ ᱵᱮᱜᱚᱨ ᱵᱟᱨᱵᱟᱫ ᱛᱮ ᱫᱮᱞᱟ ᱵᱷᱤᱰᱤᱭᱳ ᱵᱚᱱ ᱥᱴᱟᱨᱴ ᱞᱟᱹᱜᱤᱫ᱾ ᱵᱚᱭᱦᱟ ᱠᱚ, ᱡᱟᱦᱟᱸᱭ ᱜᱮ ᱚᱱᱞᱟᱭᱤᱱ ᱵᱚᱱ ᱥᱚᱯᱤᱝ ᱮᱫ ᱠᱟᱱ ᱠᱷᱟᱡ, ᱱᱚᱣᱟ ᱢᱮᱱ ᱠᱟᱛᱮ ᱵᱚᱱ ᱦᱤᱡᱩᱜ ᱠᱟᱱᱟ ᱚᱱᱞᱟᱭᱤᱱ ᱥᱚᱯᱤᱝ ᱨᱮ ᱡᱮ ᱯᱟᱥᱮᱡ ᱚᱸᱰᱮ ᱫᱚ ᱯᱨᱚᱰᱟᱠᱴ ᱥᱚᱥᱛᱟ ᱛᱮ ᱧᱟᱢᱚᱜᱼᱟ, ᱥᱮ ᱚᱸᱰᱮᱱᱟᱜ ᱯᱨᱚᱰᱟᱠᱴ ᱚᱠᱟ ᱞᱳᱠᱟᱞ ᱢᱟᱨᱠᱮᱴ ᱨᱮ ᱵᱟᱝ ᱧᱟᱢᱚᱜ ᱠᱟᱱᱟ, ᱚᱸᱰᱮ ᱯᱟᱥᱮᱡ ᱚᱱᱟ ᱠᱚ ᱧᱟᱢᱚᱜᱼᱟ᱾ ᱟᱨ ᱱᱚᱣᱟ ᱠᱚ ᱠᱷᱟᱥ ᱨᱤᱡᱮᱱ ᱛᱟᱦᱮᱱ ᱠᱟᱱᱛᱮ ᱟᱵᱚ ᱚᱸᱰᱮ ᱵᱚᱱ ᱠᱤᱨᱤᱧ ᱮᱫᱟ᱾ ᱛᱚ ᱤᱧ ᱢᱮᱛᱟ ᱯᱮᱭᱟ, ᱡᱟᱦᱟᱸ ᱜᱮ ᱯᱷᱮᱥᱴᱤᱵᱷᱟᱞ ᱪᱟᱞᱟᱜ ᱠᱟᱱᱟ, ᱡᱟᱦᱟᱸᱴᱟᱜ ᱣᱮᱵᱥᱟᱭᱤᱴ ᱨᱮᱜᱮ, ᱡᱟᱦᱟᱸᱴᱟᱜ ᱥᱚᱯᱤᱝ ᱮᱯᱞᱤᱠᱮᱥᱚᱱ ᱨᱮᱜᱮ, ᱡᱮᱭᱥᱮ ᱯᱷᱞᱤᱯᱠᱟᱨᱴ ᱦᱩᱭᱱᱟ, ᱟᱨ ᱮᱢᱟᱡᱚᱱ ᱦᱩᱭᱱᱟ, ᱥᱱᱮᱯᱰᱤᱞ ᱦᱩᱭᱱᱟ, ᱱᱚᱣᱟ ᱠᱚ ᱥᱮ ᱟᱭᱢᱟ ᱟᱭᱢᱟ ᱯᱷᱮᱵᱟᱨᱮᱴ ᱤᱱᱴᱟᱨᱱᱮᱥᱱᱟᱞ ᱥᱚᱯᱤᱝ ᱮᱯᱞᱤᱠᱮᱥᱚᱱ ᱦᱚᱸ ᱢᱮᱱᱟᱜᱼᱟ᱾ ᱚᱱᱟ ᱠᱚᱨᱮ ᱡᱟᱦᱟᱸ ᱜᱮ ᱯᱷᱮᱥᱴᱤᱵᱷᱟᱞ ᱪᱟᱞᱟᱜ ᱠᱟᱱᱟ ᱥᱮ ᱡᱟᱦᱟᱸ ᱜᱮ ᱚᱯᱷᱟᱨ ᱧᱟᱢᱚᱜ ᱠᱟᱱᱟ, ᱛᱚ ᱚᱱᱟ ᱚᱯᱷᱟᱨ ᱨᱮ ᱟᱵᱚᱣᱟᱜ ᱪᱮᱫ ᱵᱩᱜᱤᱭᱟᱜ ᱢᱮᱱᱟᱜᱼᱟ ᱥᱮ ᱪᱮᱫ ᱵᱟᱹᱲᱤᱡᱟᱜ ᱵᱚᱱ ᱧᱮᱞ ᱮᱫᱟ᱾ ᱛᱚ ᱵᱩᱜᱤᱭᱟᱜ ᱫᱚ ᱱᱚᱣᱟ ᱜᱮ ᱡᱮ ᱚᱱᱟᱨᱮ ᱟᱹᱰᱤ ᱥᱚᱥᱛᱟ ᱛᱮ ᱯᱨᱚᱰᱟᱠᱴ ᱵᱚᱱ ᱧᱟᱢ ᱮᱫᱟ, ᱟᱹᱰᱤ ᱥᱚᱥᱛᱟ ᱛᱮ ᱡᱟᱦᱟᱱᱟᱜ ᱜᱮᱵᱚᱱ ᱠᱤᱨᱤᱧ ᱫᱟᱲᱮᱭᱟᱜᱼᱟ᱾ ᱵᱟᱹᱠᱤ ᱫᱤᱱ ᱨᱮ ᱛᱤᱱᱟᱹᱜ ᱛᱟᱦᱮᱱ ᱠᱟᱱᱟ ᱚᱱᱟ ᱨᱮᱭᱟᱜ ᱫᱟᱢ, ᱚᱱᱟ ᱠᱷᱚᱱ ᱴᱷᱤᱠ ᱦᱩᱭ ᱫᱟᱲᱮᱭᱟᱜᱼᱟ 100-500 ᱴᱟᱠᱟ ᱠᱚᱢ ᱛᱮ ᱩᱱ ᱦᱤᱞᱳᱜ ᱚᱱᱟ ᱯᱨᱚᱰᱟᱠᱴ ᱵᱚᱱ ᱧᱟᱢ ᱫᱟᱲᱮᱭᱟᱜᱼᱟ᱾ ᱱᱚᱣᱟ ᱟᱵᱚ ᱞᱟᱹᱜᱤᱫ ᱵᱷᱟᱹᱜᱤ ᱠᱟᱛᱷᱟ ᱠᱟᱱᱟ ᱡᱮ ᱚᱯᱷᱟᱨ ᱯᱤᱨᱤᱭᱚᱰ ᱨᱮ ᱟᱵᱚ ᱡᱟᱦᱟᱱᱟᱜ ᱵᱚᱱ ᱠᱤᱨᱤᱧ ᱮᱫᱟ᱾ ᱚᱱᱞᱟᱭᱤᱱ ᱥᱚᱯᱤᱝ ᱨᱮ ᱵᱟᱨᱭᱟ ᱣᱮᱵᱥᱟᱭᱤᱴ ᱨᱮᱭᱟᱜ ᱵᱚᱱ ᱜᱟᱞᱢᱟᱨᱟᱣᱟ᱾ ᱚᱱᱞᱟᱭᱤᱱ ᱥᱚᱯᱤᱝ ᱨᱮ ᱡᱮ ᱪᱮᱫ ᱞᱮᱠᱟᱧ ᱢᱮᱱ ᱦᱚᱪᱚ ᱠᱮᱭᱟ, ᱡᱮ ᱯᱷᱞᱤᱯᱠᱟᱨᱴ ᱨᱮ ᱵᱚᱱ ᱧᱮᱞ ᱮᱫᱟ ᱵᱤᱜᱽ ᱵᱤᱞᱤᱭᱚᱱ ᱰᱮ ᱪᱟᱞᱟᱜ ᱠᱟᱱᱟ, ᱟᱨ ᱮᱢᱟᱡᱚᱱ ᱨᱮᱵᱚᱱ ᱧᱮᱞ ᱮᱫᱟ ᱜᱨᱮᱴ ᱤᱱᱰᱤᱭᱟᱱ ᱯᱷᱮᱥᱴᱤᱵᱷᱟᱞ ᱪᱟᱞᱟᱜ ᱠᱟᱱᱟ᱾ ᱱᱚᱣᱟ ᱫᱚ ᱮᱦᱚᱵ ᱫᱚ ᱜᱨᱮᱴ ᱤᱱᱰᱤᱭᱟᱱ ᱯᱷᱮᱥᱴᱤᱵᱷᱟᱞ, ᱭᱟᱱᱤ ᱚᱱᱟᱜᱮ ᱮᱦᱚᱵ ᱞᱮᱱᱟ ᱮᱢᱟᱡᱚᱱ ᱨᱮ᱾ ᱤᱱᱟᱹ ᱛᱟᱭᱱᱚᱢ ᱯᱷᱞᱤᱯᱠᱟᱨᱴ ᱦᱚᱸ ᱪᱮᱫ ᱪᱤᱠᱟ ᱠᱮᱫᱟ, ᱩᱱᱤ ᱫᱮᱠᱷᱟ ᱫᱮᱠᱷᱤ ᱵᱤᱞᱤᱭᱚᱱ ᱰᱮ ᱧᱩᱛᱩᱢ ᱠᱟᱛᱮ᱾ ᱛᱚ ᱱᱚᱣᱟ ᱠᱚ ᱫᱤᱱ ᱨᱮ ᱟᱵᱚ ᱡᱟᱦᱟᱱᱟᱜ ᱵᱚᱱ ᱥᱚᱯᱤᱝ ᱮᱫ ᱠᱟᱱ ᱠᱷᱟᱱ ᱢᱤᱫ ᱵᱟᱨᱭᱟ ᱚᱯᱷᱟᱨ ᱵᱚᱱ ᱧᱟᱢ ᱮᱫᱟ ᱟᱨ ᱠᱚᱢ ᱫᱟᱢ ᱛᱮᱵᱚᱱ ᱥᱚᱯᱤᱝ ᱫᱟᱲᱮᱭᱟᱜᱼᱟ᱾ ᱛᱚ ᱱᱚᱣᱟ ᱨᱮ ᱵᱷᱟᱹᱜᱤ ᱠᱟᱛᱷᱟ ᱫᱚ ᱱᱚᱣᱟ ᱦᱩᱭᱱᱟ᱾ ᱢᱮᱱᱠᱷᱟᱱ ᱱᱚᱣᱟ ᱨᱮ ᱢᱤᱫᱴᱟᱝ ᱵᱚᱛᱚᱨᱟᱜ ᱠᱟᱛᱷᱟ ᱱᱚᱣᱟ ᱜᱮ ᱢᱮᱱᱟᱜᱼᱟ, ᱥᱮ ᱟᱵᱚ ᱞᱟᱹᱜᱤᱫ ᱵᱟᱹᱲᱤᱡ ᱱᱚᱣᱟ ᱦᱩᱭ ᱫᱟᱲᱮᱭᱟᱜᱼᱟ, ᱟᱵᱚ ᱫᱚ ᱡᱮᱭᱥᱮ ᱜᱮ ᱚᱯᱷᱟᱨ ᱵᱚᱱ ᱧᱟᱢ ᱮᱫᱟ ᱛᱮᱭᱥᱮ ᱜᱮ ᱮᱠᱫᱚᱢ ᱫᱚᱱ ᱟᱛᱮ ᱵᱚᱱ ᱪᱟᱞᱟᱜ ᱠᱟᱱᱟ ᱟᱨ ᱚᱱᱟ ᱵᱚᱱ ᱠᱤᱨᱤᱧ ᱜᱚᱫ ᱮᱫᱟ᱾ ᱛᱚ ᱚᱱᱠᱟ ᱫᱚ ᱵᱟᱵᱚᱱ ᱚᱱᱠᱟᱭ ᱢᱟ᱾ ᱚᱱᱟ ᱨᱮᱵᱚᱱ ᱧᱮᱞᱟ ᱡᱮ ᱯᱨᱚᱰᱟᱠᱴ ᱚᱠᱟ ᱵᱤᱜᱽ ᱵᱤᱞᱤᱭᱚᱱ ᱰᱮ ᱥᱮ ᱜᱨᱮᱴ ᱤᱱᱰᱤᱭᱟᱱ ᱯᱷᱮᱥᱴᱤᱵᱷᱟᱞ ᱨᱮ ᱟᱹᱠᱷᱨᱤᱧᱚᱜ ᱠᱟᱱᱟ, ᱚᱱᱟ ᱯᱨᱚᱰᱟᱠᱴ ᱨᱮᱭᱟᱜ ᱮᱠᱥᱯᱟᱭᱟᱨ ᱚᱠᱟ ᱰᱮᱴ ᱛᱟᱦᱮᱱ ᱠᱟᱱᱟ ᱚᱱᱟ ᱢᱮᱱᱟᱜᱼᱟ ᱥᱮ ᱚᱱᱟ ᱮᱠᱥᱯᱟᱭᱟᱨ ᱜᱮᱭᱟ ᱯᱨᱚᱰᱟᱠᱴ᱾ ᱡᱩᱫᱤ ᱡᱟᱫᱟ ᱠᱟᱭᱛᱮ ᱧᱮᱞ ᱠᱟᱫᱟ ᱚᱠᱟ ᱚᱱᱟ ᱯᱷᱮᱥᱴᱤᱵᱷᱟᱞ ᱨᱮ ᱡᱟᱫᱟ ᱫᱚ ᱮᱠᱥᱯᱟᱭᱟᱨ ᱯᱨᱚᱰᱟᱠᱴ ᱜᱮ ᱟᱹᱠᱷᱨᱤᱧᱚᱜ ᱠᱟᱱᱟ, ᱭᱟ 2-3 ᱢᱟᱹᱦᱱᱟᱹ ᱚᱠᱟ ᱨᱮᱭᱟᱜ ᱴᱟᱭᱤᱢ ᱥᱟᱨᱮᱡ ᱠᱚᱜ ᱠᱟᱱᱟ ᱮᱠᱥᱯᱟᱭᱟᱨᱚᱜ ᱞᱟᱹᱜᱤᱫ, ᱚᱱᱟ ᱠᱚ ᱯᱨᱚᱰᱟᱠᱴ ᱦᱚᱸ ᱟᱹᱠᱷᱨᱤᱧᱚᱜ ᱠᱟᱱᱟ ᱟᱨ ᱟᱵᱚ ᱫᱚ ᱚᱱᱟ ᱵᱚᱱ ᱠᱤᱨᱤᱧ ᱮᱫᱟ᱾ ᱛᱚ ᱱᱚᱣᱟ ᱠᱚ ᱢᱤᱫ ᱵᱟᱨ ᱠᱟᱛᱷᱟ ᱵᱚᱱ ᱡᱟᱸᱪᱟ᱾ ᱤᱱᱟᱹ ᱠᱟᱛᱮ ᱥᱮᱞᱟᱨ ᱨᱮᱴᱤᱝ ᱫᱚ ᱡᱟᱹᱨᱩᱲ ᱥᱮ ᱡᱟᱹᱨᱩᱲ ᱧᱮᱞ ᱛᱟᱵᱚᱱ ᱯᱮ᱾ ᱡᱟᱦᱟᱸᱭ ᱥᱮᱞᱟᱨ ᱚᱱᱞᱟᱭᱤᱱ ᱯᱨᱚᱰᱟᱠᱴ ᱮ ᱟᱹᱠᱷᱨᱤᱧᱮᱫ ᱠᱟᱱ ᱠᱷᱟᱱ ᱩᱱᱤᱭᱟᱜ ᱨᱮᱴᱤᱝ ᱧᱮᱞ ᱯᱮ, ᱚᱱᱟ ᱯᱨᱚᱰᱟᱠᱴ ᱞᱟᱛᱟᱨ ᱨᱮ ᱚᱞ ᱛᱟᱦᱮᱱᱟ 3.5 ᱭᱟ ᱛᱚ 4.5 ᱢᱟ ᱟᱹᱰᱤ ᱦᱟᱭ ᱨᱮᱴᱤᱝ ᱠᱟᱱᱟ ᱡᱟᱦᱟᱸᱭ ᱥᱮᱞᱟᱨ ᱞᱟᱹᱜᱤᱫ ᱜᱮ, ᱛᱚ ᱩᱱᱟᱹᱜ ᱫᱚ ᱵᱟᱝ ᱦᱩᱭ ᱫᱟᱲᱮᱭᱟᱜᱼᱟ᱾ 3.5 ᱴᱷᱤᱠ ᱜᱮᱭᱟ, ᱤᱱᱟᱹ ᱠᱚ ᱵᱷᱤᱛᱨᱤ ᱨᱮ ᱡᱟᱦᱟᱸ ᱥᱮᱞᱟᱨ ᱨᱮᱴᱤᱝ ᱢᱮᱱᱟᱜ ᱛᱟᱠᱚᱣᱟ 3.5 ᱨᱮᱴᱤᱝ ᱯᱮ ᱠᱤᱨᱤᱧ ᱫᱟᱲᱮᱭᱟᱜᱼᱟ᱾ ᱛᱚ ᱱᱚᱣᱟ ᱢᱤᱫᱴᱟᱝ ᱠᱟᱛᱷᱟ ᱦᱩᱭᱱᱟ᱾ ᱫᱚᱥᱟᱨᱟᱜ ᱠᱟᱛᱷᱟ ᱵᱚᱱ ᱜᱟᱞᱢᱟᱨᱟᱣᱟ, ᱚᱱᱞᱟᱭᱤᱱ ᱥᱚᱯᱤᱝ ᱨᱮ ᱪᱤᱠᱟᱹᱛᱮ ᱟᱵᱚᱣᱟᱜ ᱰᱮᱴᱟ ᱦᱮᱠᱚᱜ ᱠᱟᱱᱟ? ᱤᱧ ᱢᱮᱱ ᱠᱮᱭᱟ ᱡᱚᱛᱚ ᱣᱮᱵᱥᱟᱭᱤᱴ ᱨᱮᱫᱚ ᱯᱟᱥᱮᱡ ᱵᱟᱝ ᱦᱮᱠᱚᱜ ᱠᱟᱱᱟ, ᱢᱮᱱᱠᱷᱟᱱ ᱢᱤᱫ ᱵᱟᱨᱭᱟ ᱧᱩᱛᱩᱢ ᱧᱩᱢ ᱞᱮᱠᱷᱟᱡ ᱜᱟᱱᱚᱜᱼᱟ ᱥᱮ ᱵᱟᱝ ᱧᱩᱢ ᱞᱮᱠᱷᱟᱡ ᱜᱟᱱᱚᱜᱼᱟ, ᱟᱨ ᱛᱮᱦᱮᱧ ᱡᱩᱫᱤ ᱵᱷᱤᱰᱤᱭᱳ ᱟᱹᱜᱩ ᱥᱮᱴᱮᱨ ᱟᱠᱟᱫ ᱠᱷᱟᱡ ᱫᱚ ᱚᱱᱟ ᱨᱮᱭᱟᱜ ᱧᱩᱛᱩᱢ ᱦᱚᱸ ᱧᱩᱢ ᱦᱩᱭᱩᱜ ᱛᱤᱧᱟᱹ᱾ ᱤᱧ ᱢᱤᱫᱴᱟᱝ ᱯᱨᱚᱰᱟᱠᱴ ᱤᱧ ᱠᱤᱨᱤᱧ ᱞᱮᱫᱟ ᱥᱱᱮᱯᱰᱤᱞ ᱠᱷᱚᱡ, ᱢᱤᱫᱴᱟᱝ ᱫᱚ ᱵᱟᱝ, ᱵᱟᱨᱭᱟ᱾ ᱵᱟᱱᱟᱨ ᱫᱷᱟᱣ ᱤᱧᱤᱧ ᱠᱤᱨᱤᱧ ᱠᱮᱫᱟ, ᱵᱟᱱᱟᱨ ᱫᱷᱟᱣ ᱨᱮ ᱪᱮᱫ ᱪᱤᱠᱟᱹᱭᱮᱱᱟ, ᱰᱮᱴᱟ ᱦᱮᱠ ᱮᱱ ᱛᱤᱧᱟᱹ, ᱤᱧᱟᱹᱜ ᱢᱳᱵᱟᱭᱤᱞ ᱱᱚᱢᱵᱚᱨ ᱦᱮᱠᱟᱨᱥ ᱴᱷᱮᱡ ᱪᱟᱞᱟᱣᱱᱟ᱾ ᱟᱨ ᱫᱤᱱ ᱛᱟᱢᱟᱱ ᱯᱷᱳᱱ ᱱᱤᱭᱟᱹ ᱜᱮ ᱦᱤᱡᱩᱜᱼᱟ, ᱠᱚ ᱢᱤᱛᱟᱹᱧᱟ, "सर, आपने स्नैपडील से ये खरीदा था, वो खरीदा था, उस समय लकी ड्रॉ चल रहा था, तो आपका लकी ड्रॉ में नाम आया है, तो इसके लिए आपको अपना आधार कार्ड नंबर, बैंक अकाउंट देना होगा, या आप गाड़ी आपका लॉटरी में फंस गया है, तो आप 12 लाख का गाड़ी ले लीजिए या कैश लीजिएगा, तो हमें बैंक अकाउंट या आधार कार्ड नंबर हमें मेल कर दीजिए या सेंड कर दीजिए।" ᱟᱨ ᱟᱠᱚᱣᱟᱜ ᱯᱷᱮᱠ ᱟᱭᱰᱤ ᱠᱚ ᱮᱢᱟ, ᱚᱱᱟᱨᱮ ᱠᱩᱞ ᱦᱚᱪᱚ ᱢᱮᱭᱟ᱾ ᱱᱚᱣᱟ ᱫᱚ ᱥᱱᱮᱯᱰᱤᱞ ᱨᱮ ᱡᱟᱫᱟᱧ ᱧᱮᱞ ᱠᱟᱫᱟ ᱟᱨ ᱦᱩᱭᱩᱜ ᱠᱟᱱᱟ᱾ ᱛᱚ ᱪᱤᱠᱟᱹᱛᱮ ᱦᱮᱠ ᱫᱟ? ᱦᱮᱠ ᱫᱟ ᱚᱱᱟ ᱤᱭᱟᱹᱛᱮ, ᱟᱵᱚ ᱡᱟᱦᱟᱸ ᱜᱮᱵᱚᱱ ᱞᱚᱜᱤᱱ ᱫᱟ ᱣᱮᱵᱥᱟᱭᱤᱴ ᱨᱮ, ᱤᱱᱟᱹ ᱠᱟᱛᱮ ᱪᱤᱠᱟᱹᱜ ᱠᱟᱱᱟ, ᱚᱱᱟ ᱫᱚ ᱚᱱᱟ ᱣᱮᱵᱥᱟᱭᱤᱴ ᱨᱮ ᱜᱮ ᱥᱮᱵᱷ ᱜᱮ ᱛᱟᱦᱮᱱ ᱠᱟᱱᱟ᱾ ᱛᱚ ᱦᱮᱠᱟᱨᱥ ᱫᱚᱠᱚ ᱪᱤᱠᱟᱹᱭᱮᱫᱟ, ᱚᱸᱰᱮ ᱠᱷᱚᱡ ᱠᱚ ᱤᱫᱤᱭᱮᱫᱟ, ᱭᱟ ᱡᱟᱦᱟᱸᱭ ᱥᱮᱞᱟᱨ ᱴᱷᱮᱱ ᱟᱢ ᱯᱟᱨᱥᱚᱱᱟᱞ, ᱡᱟᱦᱟᱸᱭ ᱥᱮᱞᱟᱨ ᱴᱷᱮᱱ ᱮᱢ ᱠᱤᱨᱤᱧ ᱠᱮᱫᱟ, ᱩᱱᱤ ᱥᱮᱞᱟᱨ ᱴᱷᱮᱱ ᱟᱢᱟᱜ ᱰᱮᱴᱟ ᱢᱟ ᱪᱟᱞᱟᱜ ᱜᱮᱭᱟ, ᱵᱟᱠᱷᱟᱡ ᱟᱢᱟᱜ ᱯᱨᱚᱰᱟᱠᱴ ᱪᱤᱠᱟᱹᱛᱮᱭ ᱠᱩᱞ ᱟᱢᱟ? ᱛᱚ ᱚᱸᱰᱮ ᱠᱷᱚᱡ ᱦᱚᱸ ᱦᱮᱠᱟᱨᱥ ᱠᱚ ᱤᱫᱤᱭᱮᱫᱟ᱾ ᱛᱚ ᱚᱱᱟ ᱠᱷᱚᱡ ᱵᱟᱧᱪᱟᱣ ᱵᱚᱱ ᱛᱟᱦᱮᱱ ᱢᱟ, ᱱᱚᱝᱠᱟᱱᱟᱜ ᱠᱚᱞ ᱡᱩᱫᱤ ᱦᱤᱡᱩᱜ ᱠᱷᱟᱡ, ᱛᱚ ᱚᱱᱟᱨᱮ ᱵᱤᱥᱣᱟᱥ ᱟᱞᱚᱯᱮ ᱫᱚᱦᱚᱭ ᱛᱟᱵᱚᱱᱟ᱾ ᱡᱟᱦᱟᱸᱭ ᱟᱢ ᱴᱷᱮᱡ ᱠᱷᱚᱡ ᱯᱟᱭᱥᱟ ᱦᱟᱛᱟᱣ ᱠᱟᱛᱮ ᱟᱡ ᱯᱟᱭᱥᱟ ᱫᱚ ᱵᱟᱭ ᱮᱢ ᱨᱩᱣᱟᱹᱲᱟ᱾ ᱡᱩᱫᱤ ᱟᱢ ᱞᱚᱴᱨᱤ ᱯᱷᱟᱥᱟᱣ ᱛᱮᱱᱟᱜ ᱠᱟᱱ ᱛᱟᱢ ᱠᱷᱟᱡ, ᱛᱚ ᱥᱤᱫᱷᱟᱹ ᱥᱤᱫᱷᱤ ᱠᱟᱛᱷᱟ ᱠᱟᱱᱟ, ᱟᱢ ᱴᱷᱮᱡ ᱯᱟᱭᱥᱟ ᱠᱚᱭ ᱨᱮᱭᱟᱜ ᱩᱱᱤᱭᱟᱜ ᱪᱮᱫ ᱡᱟᱹᱨᱩᱲ ᱢᱮᱱᱟᱜᱼᱟ? ᱰᱟᱭᱨᱮᱠᱴ ᱮ ᱮᱢᱟᱢ ᱠᱮᱭᱟ᱾ ᱛᱚ ᱱᱚᱝᱠᱟ ᱠᱟᱛᱮ ᱦᱮᱠ ᱫᱟ᱾ ᱯᱩᱱᱟᱜ ᱠᱟᱛᱷᱟ ᱵᱚᱱ ᱜᱟᱞᱢᱟᱨᱟᱣᱟ, ᱚᱱᱞᱟᱭᱤᱱ ᱥᱚᱯᱤᱝ ᱨᱮ EMI ᱟᱨ ᱱᱳ ᱠᱚᱥᱴ EMI ᱫᱚ ᱪᱮᱫ ᱠᱟᱱᱟ? ᱟᱭᱢᱟ ᱵᱚᱭᱦᱟ ᱠᱚ ᱯᱟᱥᱮᱡ ᱯᱮ ᱵᱩᱡᱷᱟᱹᱣ ᱟᱠᱟᱫ ᱠᱷᱟᱡ ᱢᱟ ᱴᱷᱤᱠ ᱜᱮᱭᱟ, ᱟᱨ ᱵᱟᱯᱮ ᱵᱩᱡᱷᱟᱹᱣ ᱟᱠᱟᱫ ᱠᱷᱟᱡ ᱛᱮᱦᱮᱧᱟᱜ ᱵᱷᱤᱰᱤᱭᱳ ᱨᱮ ᱤᱧᱤᱧ ᱵᱩᱡᱷᱟᱹᱣ ᱯᱮᱭᱟ᱾ EMI ᱫᱚ ᱡᱮᱭᱥᱮ ᱥᱟᱫᱷᱟᱨᱚᱱ ᱟᱵᱚ ᱫᱚ ᱠᱤᱥᱛᱤ ᱵᱚᱱ ᱢᱮᱛᱟᱜᱼᱟ, ᱠᱤᱥᱛᱤ ᱨᱮ ᱡᱟᱦᱟᱱᱟᱜ ᱯᱨᱚᱰᱟᱠᱴ ᱠᱤᱨᱤᱧ ᱥᱮ ᱡᱟᱦᱟᱱᱟᱜ ᱥᱟᱢᱟᱱ ᱠᱤᱨᱤᱧ ᱫᱟᱢ ᱫᱟᱢ ᱨᱮᱭᱟᱜ᱾ ᱛᱚ ᱠᱤᱨᱤᱧ ᱨᱮᱫᱚ ᱫᱤᱠᱠᱟᱛ ᱵᱟᱹᱱᱩᱜᱼᱟ, ᱠᱤᱨᱤᱧ ᱫᱟᱲᱮᱭᱟᱜᱼᱟ ᱯᱮ᱾ ᱢᱮᱱᱠᱷᱟᱱ ᱚᱠᱟ ᱥᱚᱯᱤᱝ ᱮᱯ ᱛᱟᱦᱮᱱ ᱠᱟᱱᱟ, ᱯᱷᱞᱤᱯᱠᱟᱨᱴ ᱦᱩᱭᱱᱟ, ᱮᱢᱟᱡᱚᱱ ᱦᱩᱭᱱᱟ, ᱱᱩᱠᱤᱱ ᱫᱚ ᱵᱤᱥᱮᱥ ᱪᱤᱡᱽ ᱱᱚᱣᱟ ᱦᱚᱸ ᱠᱤᱱ ᱫᱚᱦᱚ ᱟᱠᱟᱫᱟ ᱡᱮ ᱡᱟᱦᱟᱸᱭ ᱯᱨᱚᱰᱟᱠᱴ ᱮ ᱠᱤᱨᱤᱧ ᱠᱷᱟᱡ ᱛᱚ EMI ᱧᱟᱢᱟ ᱭᱟ ᱱᱳ ᱠᱚᱥᱴ EMI ᱧᱟᱢᱟᱭ᱾ ᱱᱳ ᱠᱚᱥᱴ EMI ᱨᱮᱭᱟᱜ ᱢᱚᱛᱞᱚᱵ ᱜᱮ ᱦᱩᱭᱩᱜ ᱠᱟᱱᱟ ᱡᱮ ᱟᱢ ᱫᱚ ᱯᱨᱚᱰᱟᱠᱴ ᱨᱮᱭᱟᱜ ᱛᱤᱱᱟᱹᱜ ᱫᱟᱢ ᱠᱟᱱᱟ, ᱴᱷᱤᱠ ᱤᱱᱟᱹ ᱫᱟᱢ ᱛᱮᱜᱮ ᱟᱢ ᱚᱱᱟ ᱯᱨᱚᱰᱟᱠᱴ ᱮᱢ ᱧᱟᱢᱟ, ᱢᱮᱱᱠᱷᱟᱱ ᱚᱱᱟ ᱫᱚ ᱠᱤᱥᱛᱤ ᱨᱮ ᱯᱚᱭᱥᱟ ᱡᱟᱨᱣᱟᱭ ᱦᱩᱭᱩᱜ ᱛᱟᱢᱟ᱾ ᱡᱮᱭᱥᱮ 651 ᱴᱟᱠᱟ, 655 ᱴᱟᱠᱟ, ᱡᱮᱭᱥᱮ ᱜᱮ ᱯᱨᱚᱰᱟᱠᱴ ᱨᱮᱯᱮ ᱪᱟᱞᱟᱜᱼᱟ ᱟᱨ ᱠᱞᱤᱠ ᱠᱟᱛᱮ ᱯᱮ ᱧᱮᱞᱟ, ᱞᱟᱛᱟᱨ ᱥᱮᱫ ᱨᱮᱯᱮ ᱧᱮᱞᱟ ᱯᱟᱨ ᱢᱟᱱᱛᱷ ᱪᱮᱫ ᱞᱮᱠᱟ ᱡᱟᱢᱟᱭ ᱦᱩᱭᱩᱜᱼᱟ, 12 ᱢᱟᱹᱦᱱᱟᱹ ᱨᱮᱭᱟᱜ ᱛᱟᱦᱮᱱ ᱠᱟᱱᱟ, 6 ᱢᱟᱹᱦᱱᱟᱹ ᱨᱮᱭᱟᱜ ᱛᱟᱦᱮᱱ ᱠᱟᱱᱟ, 18 ᱢᱟᱹᱦᱱᱟᱹ ᱨᱮᱭᱟᱜ ᱛᱟᱦᱮᱱ ᱠᱟᱱᱟ, ᱭᱟ 2 ᱥᱟᱞ ᱦᱟᱹᱵᱤᱡ ᱨᱮᱭᱟᱜ ᱦᱚᱸ ᱛᱟᱦᱮᱱ ᱠᱟᱱᱟ᱾ ᱱᱳ ᱠᱚᱥᱴ EMI ᱢᱚᱛᱞᱚᱵ ᱚᱱᱟ ᱨᱮᱫᱚ ᱤᱱᱴᱟᱨᱮᱥᱴ ᱵᱟᱝ ᱞᱟᱜᱟᱣᱟᱢᱟ, ᱵᱮᱭᱟᱡᱽ ᱵᱟᱝ ᱞᱟᱜᱟᱣᱟᱢᱟ, ᱴᱷᱤᱠ ᱤᱱᱟᱹ ᱫᱟᱢ ᱛᱮᱜᱮ ᱟᱢ ᱢᱳᱵᱟᱭᱤᱞ ᱥᱮ ᱡᱟᱦᱟᱱᱟᱜ ᱪᱤᱡᱽ ᱠᱤᱨᱤᱧᱮᱢ ᱢᱮᱱ ᱮᱫᱟ, ᱚᱱᱟᱢ ᱟᱹᱜᱩ ᱫᱟᱲᱮᱭᱟᱜᱼᱟ᱾ ᱵᱚᱥᱚᱨᱛᱮ ᱟᱢ ᱚᱱᱟᱨᱮ ᱛᱤᱱᱟᱹᱜ ᱪᱚ ᱤᱧ ᱧᱮᱞ ᱟᱠᱟᱫ ᱞᱤᱢᱤᱴᱮᱥᱚᱱ ᱚᱱᱟ ᱨᱮᱭᱟᱜ ᱛᱟᱦᱮᱱ ᱠᱟᱱᱟ ᱡᱮ 3000 ᱴᱟᱠᱟ ᱞᱟᱦᱟ ᱨᱮᱜᱮ ᱮᱢᱚᱜ ᱦᱩᱭᱩᱜ ᱠᱟᱱᱟ, ᱟᱨ ᱟᱢ ᱴᱷᱮᱱ ᱰᱮᱵᱤᱴ ᱠᱟᱨᱰ ᱭᱟ ᱠᱨᱮᱰᱤᱴ ᱠᱟᱨᱰ ᱦᱩᱭᱩᱜ ᱡᱟᱹᱨᱩᱲᱟ᱾ ᱢᱚᱬᱮᱭᱟᱜ ᱠᱟᱛᱷᱟ ᱵᱚᱱ ᱜᱟᱞᱢᱟᱨᱟᱣᱟ, ᱯᱷᱞᱤᱯᱠᱟᱨᱴ ᱯᱞᱟᱥ ᱢᱮᱢᱵᱟᱨ ᱥᱮ ᱮᱢᱟᱡᱚᱱ ᱨᱮᱱ ᱯᱨᱟᱭᱤᱢ ᱢᱮᱢᱵᱟᱨ ᱫᱚ ᱪᱮᱫ ᱞᱮᱠᱟ ᱛᱮᱵᱚᱱ ᱵᱮᱱᱟᱣ ᱫᱟᱲᱮᱭᱟᱜᱼᱟ? ᱛᱚ ᱮᱢᱟᱡᱚᱱ ᱨᱮᱫᱚ ᱤᱱᱟᱹᱜ ᱮᱠᱥᱯᱤᱨᱤᱭᱮᱱᱥ ᱤᱧᱟᱹᱜ ᱦᱚᱸ ᱵᱟᱹᱱᱩᱜᱼᱟ, ᱥᱮ ᱤᱱᱟᱹᱜ ᱡᱟᱫᱟ ᱫᱚ ᱵᱟᱹᱧ ᱠᱤᱨᱤᱧᱮᱫ ᱠᱟᱱᱛᱮ ᱚᱱᱟᱨᱮ ᱵᱟᱹᱧ ᱰᱤᱯᱷᱤᱱᱮᱥᱚᱱᱟ᱾ ᱢᱮᱱᱠᱷᱟᱱ ᱵᱤᱥᱛᱟᱨ ᱥᱮᱫ ᱤᱧ ᱞᱟᱹᱭ ᱟᱯᱮᱭᱟ ᱡᱮ ᱯᱷᱞᱤᱯᱠᱟᱨᱴ ᱨᱮ ᱯᱞᱟᱥ ᱢᱮᱢᱵᱟᱨ ᱵᱮᱱᱟᱣ ᱫᱚ ᱪᱤᱠᱟᱹ ᱛᱮᱯᱮ ᱵᱮᱱᱟᱣ ᱫᱟᱲᱮᱭᱟᱜᱼᱟ᱾ ᱯᱷᱞᱤᱯᱠᱟᱨᱴ ᱨᱮ ᱯᱞᱟᱥ ᱢᱮᱢᱵᱟᱨ ᱵᱮᱱᱟᱜ ᱞᱟᱹᱜᱤᱫ ᱫᱚ 200 ᱥᱩᱯᱟᱨ ᱠᱚᱭᱮᱱ ᱦᱩᱭᱩᱜ ᱡᱟᱹᱨᱩᱲᱟ ᱟᱢᱟᱜ ᱮᱠᱟᱣᱩᱱᱴ ᱨᱮ᱾ ᱛᱤᱨᱮ ᱥᱚᱯᱤᱝ ᱞᱟᱹᱜᱤᱫ ᱮᱠᱟᱣᱩᱱᱴ ᱵᱚᱱ ᱵᱮᱱᱟᱣ ᱮᱫᱟ, ᱛᱟᱦᱚᱞᱮ ᱚᱱᱟᱨᱮ 200 ᱥᱩᱯᱟᱨ ᱠᱚᱭᱮᱱ ᱦᱩᱭᱩᱜ ᱡᱟᱹᱨᱩᱲᱟ᱾ ᱛᱚ 200 ᱥᱩᱯᱟᱨ ᱠᱚᱭᱮᱱ ᱟᱢ ᱪᱮᱫ ᱞᱮᱠᱟᱛᱮᱢ ᱧᱟᱢᱟ? 200 ᱥᱩᱯᱟᱨ ᱠᱚᱭᱮᱱ ᱧᱟᱢ ᱞᱟᱹᱜᱤᱫ ᱫᱚ ᱟᱢ ᱥᱚᱯᱤᱝ ᱦᱩᱭᱩᱜ ᱛᱟᱢᱟ, ᱡᱟᱦᱟᱸᱴᱟᱜ ᱯᱨᱚᱰᱟᱠᱴ ᱟᱢ ᱠᱤᱨᱤᱧ ᱦᱩᱭᱩᱜ ᱛᱟᱢᱟ᱾ ᱛᱚ ᱡᱟᱦᱟᱸᱴᱟᱜ ᱯᱨᱚᱰᱟᱠᱴ ᱛᱤᱱ ᱨᱮᱢ ᱠᱤᱨᱤᱧᱟ, ᱩᱱ ᱚᱠᱛᱮ ᱨᱮ 100 ᱴᱟᱠᱟ ᱨᱮ ᱵᱟᱨᱭᱟ ᱥᱩᱯᱟᱨ ᱠᱚᱭᱮᱱ ᱮᱢ ᱧᱟᱢᱟ᱾ ᱛᱚ ᱟᱢ 200 ᱥᱩᱯᱟᱨ ᱠᱚᱭᱮᱱ ᱡᱩᱴᱟᱹᱣ ᱞᱟᱹᱜᱤᱫ ᱛᱤᱱᱟᱹᱜ ᱴᱟᱠᱟ ᱨᱮᱭᱟᱜ ᱥᱚᱯᱤᱝ ᱦᱩᱭᱩᱜ ᱛᱟᱢᱟ? ᱞᱟᱜᱽᱵᱷᱟᱜᱽ ᱟᱯᱮ ᱦᱤᱥᱟᱹᱵ ᱯᱮ ᱱᱟᱦᱟᱜ ᱛᱤᱱᱟᱹᱜ ᱴᱟᱠᱟ ᱨᱮᱭᱟᱜ ᱥᱚᱯᱤᱝ ᱦᱩᱭᱩᱜᱼᱟ᱾ ᱟᱨ ᱫᱚᱥᱟᱨᱟᱜ ᱠᱟᱛᱷᱟ ᱫᱚ ᱱᱚᱣᱟ ᱠᱟᱱᱟ, ᱢᱤᱫᱴᱟᱝ ᱴᱨᱟᱭᱟᱞ ᱢᱮᱢᱵᱟᱨᱥᱤᱯ ᱧᱟᱢᱚᱜ ᱠᱟᱱᱟ ᱯᱷᱞᱤᱯᱠᱟᱨᱴ ᱨᱮᱭᱟᱜ ᱯᱞᱟᱥ ᱢᱮᱢᱵᱟᱨ ᱨᱮ᱾ ᱴᱨᱟᱭᱟᱞ ᱢᱮᱢᱵᱟᱨᱥᱤᱯ ᱧᱟᱢᱚᱜ ᱠᱟᱱᱟ 90 ᱰᱮᱡᱽ ᱞᱟᱹᱜᱤᱫ᱾ ᱛᱚ ᱯᱞᱟᱥ ᱢᱮᱢᱵᱟᱨ ᱠᱚᱫᱚ 100 ᱴᱟᱠᱟ ᱡᱩᱫᱤ ᱡᱟᱦᱟᱱᱟᱜ ᱮ ᱠᱤᱨᱤᱧ ᱞᱮᱠᱷᱟᱡ 100 ᱴᱟᱠᱟ ᱨᱮᱭᱟᱜ, ᱛᱚ 4 ᱥᱩᱯᱟᱨ ᱠᱚᱭᱮᱱ ᱮ ᱧᱟᱢᱟ᱾ ᱟᱨ ᱡᱩᱫᱤ ᱵᱮᱜᱚᱨ ᱯᱞᱟᱥ ᱢᱮᱢᱵᱟᱨ ᱠᱟᱱ ᱠᱷᱟᱡ ᱮ, ᱛᱚ 2 ᱥᱩᱯᱟᱨ ᱠᱚᱭᱮᱱ ᱮ ᱧᱟᱢᱟ᱾ ᱛᱚ ᱤᱧᱤᱧ ᱢᱮᱛᱟ ᱯᱮᱭᱟ, ᱡᱩᱫᱤ 3 ᱢᱟᱹᱦᱱᱟᱹ ᱵᱷᱤᱛᱨᱤ ᱨᱮᱜᱮ ᱯᱞᱟᱥ ᱢᱮᱢᱵᱟᱨ ᱵᱮᱱᱟᱜ ᱨᱮᱭᱟᱜ ᱠᱟᱱ ᱛᱟᱯᱮ ᱠᱷᱟᱡ, ᱛᱚ ᱞᱟᱦᱟ ᱡᱚᱭᱮᱱᱤᱝ ᱛᱟᱵᱚᱱ ᱯᱮ ᱴᱨᱟᱭᱟᱞ ᱢᱮᱢᱵᱟᱨᱥᱤᱯ, 90 ᱰᱮᱡᱽ ᱨᱮᱭᱟᱜ ᱴᱨᱟᱭᱟᱞ ᱢᱮᱢᱵᱟᱨᱥᱤᱯ ᱡᱚᱭᱮᱱ ᱛᱟᱵᱚᱱ ᱯᱮ ᱯᱷᱞᱤᱯᱠᱟᱨᱴ ᱨᱮ᱾ ᱤᱱᱟᱹ ᱛᱟᱭᱱᱚᱢ ᱡᱟᱦᱟᱱᱟᱜ ᱥᱚᱯᱤᱝ ᱯᱮ, ᱛᱚ 100 ᱴᱟᱠᱟ ᱨᱮᱭᱟᱜ ᱯᱩᱱᱭᱟ ᱥᱩᱯᱟᱨ ᱠᱚᱭᱮᱱ ᱯᱮ ᱧᱟᱢᱟ᱾ ᱛᱚ ᱚᱱᱟ ᱞᱮᱠᱷᱟᱡ ᱫᱚ ᱩᱥᱟᱹᱨᱟ ᱛᱮ ᱪᱤᱠᱟᱹᱜ ᱠᱟᱱᱟ, ᱥᱩᱯᱟᱨ ᱠᱚᱭᱮᱱ, 200 ᱥᱩᱯᱟᱨ ᱠᱚᱭᱮᱱ ᱯᱩᱨᱟᱹᱜᱼᱟ᱾ ᱛᱚ ᱤᱱᱟᱹ ᱠᱟᱛᱮ ᱯᱷᱟᱭᱫᱟ ᱪᱮᱫ ᱮᱢ ᱧᱟᱢᱟ? ᱤᱱᱥᱴᱮᱱᱴ ᱰᱮᱞᱤᱵᱷᱟᱨᱤᱢ ᱧᱟᱢᱟ, ᱛᱩᱨᱟᱹᱱᱛ ᱰᱮᱞᱤᱵᱷᱟᱨᱤ ᱦᱩᱭᱩᱜᱼᱟ᱾ ᱭᱟᱱᱤ ᱡᱟᱦᱟᱱᱟᱜ ᱯᱨᱚᱰᱟᱠᱴ ᱮᱢ ᱠᱤᱨᱤᱧ ᱠᱮᱫᱟ, ᱮᱴᱟᱜ ᱦᱚᱲ ᱠᱚ ᱡᱩᱫᱤ 4 ᱫᱤᱱ ᱨᱮ ᱥᱮᱴᱮᱨ ᱟᱠᱚ ᱠᱟᱱ ᱠᱷᱟᱱ, ᱟᱢ ᱫᱚ 3 ᱫᱤᱱ ᱨᱮ ᱯᱨᱚᱰᱟᱠᱴ ᱥᱮᱴᱮᱨ ᱟᱢᱟ, ᱰᱤᱥᱠᱟᱣᱩᱱᱴ ᱮᱢ ᱧᱟᱢᱟ᱾ ᱤᱧ ᱡᱟᱦᱟᱸ ᱛᱤᱱᱟᱹᱜ ᱤᱧ ᱧᱮᱞ ᱟᱠᱟᱫᱟ, ᱟᱹᱰᱤ ᱡᱟᱫᱟ ᱰᱤᱥᱠᱟᱣᱩᱱᱴ ᱫᱚ ᱵᱟᱹᱱᱩᱜᱼᱟ᱾ ᱢᱮᱱᱠᱷᱟᱱ ᱡᱟᱦᱟᱸᱴᱟᱜ ᱯᱨᱚᱰᱟᱠᱴ ᱨᱮᱯᱮ ᱧᱮᱞ ᱟᱠᱟᱫ ᱠᱷᱟᱡ ᱫᱟᱢ, ᱱᱚᱰᱮ ᱛᱷᱚᱲᱟ ᱵᱮᱥ ᱛᱮ ᱵᱩᱡᱷᱟᱹᱣ ᱯᱮ, ᱡᱟᱦᱟᱸᱴᱟᱜ ᱯᱨᱚᱰᱟᱠᱴ ᱨᱮ ᱡᱩᱫᱤ ᱫᱟᱢ ᱯᱮ ᱧᱮᱞ ᱟᱠᱟᱫ ᱠᱷᱟᱡ 178 ᱴᱟᱠᱟ ᱠᱟᱱᱟ, ᱛᱚ 40 ᱴᱟᱠᱟ ᱫᱚ ᱚᱱᱟ ᱨᱮᱭᱟᱜ ᱫᱚ ᱥᱤᱯᱤᱝ ᱪᱟᱨᱡᱽ ᱞᱟᱜᱟᱜ ᱠᱟᱱᱟ᱾ ᱛᱚ ᱯᱨᱚᱰᱟᱠᱴ ᱨᱮᱭᱟᱜ ᱫᱟᱢ ᱮᱢ ᱡᱚᱲᱟᱣ ᱞᱮᱠᱷᱟᱡ ᱢᱟᱨᱠᱮᱴ ᱨᱮ ᱚᱠᱟ ᱨᱮᱴ ᱠᱟᱱᱟ, ᱚᱱᱟ ᱠᱷᱚᱡ ᱰᱷᱮᱨ ᱦᱩᱭᱩᱜ ᱠᱟᱱᱟ᱾ ᱚᱱᱞᱟᱭᱤᱱ ᱥᱚᱯᱤᱝ ᱨᱮ ᱱᱚᱰᱮ ᱵᱩᱲᱵᱟᱠ ᱵᱚᱱ ᱵᱮᱱᱟᱜᱼᱟ᱾ ᱢᱟᱲᱟᱝ ᱨᱮᱵᱚᱱ ᱧᱮᱞᱟ ᱡᱮ ᱯᱨᱚᱰᱟᱠᱴ ᱨᱮᱭᱟᱜ ᱫᱟᱢ ᱫᱚ ᱟᱹᱰᱤ ᱠᱚᱢ ᱜᱮᱭᱟ, 178 ᱠᱟᱱᱟ ᱛᱚ, ᱟᱨ ᱵᱟᱡᱟᱨ ᱨᱮ ᱧᱟᱢᱚᱜ ᱠᱟᱱᱟ 190 ᱴᱟᱠᱟ᱾ ᱛᱚ 178 ᱫᱚ ᱱᱚᱰᱮ ᱠᱚᱢ ᱜᱮᱭᱟ᱾ ᱢᱮᱱᱠᱷᱟᱱ ᱟᱢ ᱛᱤᱨᱮᱢ ᱠᱤᱨᱤᱧᱟ, ᱛᱚ ᱥᱚᱯᱤᱝ ᱪᱟᱨᱡᱽ ᱟᱨᱦᱚᱸ 40 ᱴᱟᱠᱟ ᱞᱟᱜᱟᱣ ᱟᱢᱟ, ᱛᱚ ᱚᱱᱟ ᱦᱤᱥᱟᱹᱵ ᱛᱮ ᱚᱱᱞᱟᱭᱤᱱ ᱫᱚ ᱢᱟᱦᱜᱟ ᱯᱟᱲᱟᱣ ᱟᱢᱟ᱾ ᱛᱚ ᱯᱞᱟᱥ ᱢᱮᱢᱵᱟᱨ ᱠᱟᱱ ᱠᱷᱟᱱ ᱛᱚ ᱚᱱᱟ 40 ᱴᱟᱠᱟ ᱫᱚ ᱵᱟᱝ ᱞᱟᱜᱟᱣ ᱟᱢᱟ, ᱛᱚ 178 ᱴᱟᱠᱟ ᱛᱮᱢ ᱧᱟᱢ ᱠᱮᱫᱟ ᱯᱨᱚᱰᱟᱠᱴ᱾ ᱱᱚᱜᱼᱚ ᱱᱤᱭᱟᱹ ᱠᱚ ᱯᱷᱟᱭᱫᱟ ᱢᱮᱱᱟᱜᱼᱟ᱾ ᱟᱨ ᱡᱩᱫᱤ ᱡᱟᱦᱟᱱᱟᱜ ᱜᱟᱲᱵᱟᱲᱮᱢ ᱵᱩᱡᱷᱟᱹᱣ ᱠᱮᱫᱟ ᱥᱚᱯᱤᱝ ᱨᱮ, ᱛᱚ ᱟᱢ ᱛᱩᱨᱟᱹᱱᱛ ᱜᱮ ᱚᱱᱟ ᱨᱮ ᱯᱞᱟᱥ ᱢᱮᱢᱵᱟᱨ ᱠᱟᱱ ᱠᱷᱟᱱ ᱠᱟᱥᱴᱚᱢᱟᱨ ᱥᱟᱯᱳᱨᱴ ᱛᱩᱨᱟᱹᱱᱛ ᱮᱢ ᱧᱟᱢᱟ᱾ ᱛᱚ ᱚᱱᱟ ᱠᱚ ᱯᱷᱟᱭᱫᱟ ᱢᱮᱱᱟᱜᱼᱟ᱾ ᱤᱱᱟᱹ ᱠᱟᱛᱮ ᱢᱩᱪᱟᱹᱫ ᱨᱮᱧ ᱢᱮᱱ ᱞᱮᱫᱟ ᱡᱮ ᱤᱧᱤᱧ ᱞᱟᱹᱭ ᱟᱯᱮᱭᱟ ᱡᱮ ᱤᱧᱟᱹᱜ ᱚᱠᱟ ᱮᱠᱥᱯᱤᱨᱤᱭᱮᱱᱥ ᱠᱟᱱᱟ ᱥᱚᱯᱤᱝ ᱨᱮᱭᱟᱜ, ᱚᱱᱟ ᱛᱤᱱᱟᱹᱜ ᱠᱟᱱᱟ᱾ ᱤᱧ ᱟᱹᱰᱤ ᱞᱟᱦᱟ ᱠᱷᱚᱱ ᱫᱚ ᱵᱟᱹᱧ ᱥᱚᱯᱤᱝ ᱠᱟᱫᱟ, ᱢᱮᱱᱠᱷᱟᱱ 2016 ᱠᱷᱚᱱ ᱚᱱᱞᱟᱭᱤᱱ ᱥᱚᱯᱤᱝ ᱨᱮ ᱛᱤᱨᱮᱧ ᱦᱮᱡ ᱮᱱᱟ, ᱞᱟᱦᱟ ᱫᱚ ᱟᱹᱰᱤ ᱵᱚᱠᱟ ᱜᱤᱧ ᱛᱟᱦᱮᱸ ᱠᱟᱱᱟ᱾ ᱟᱭᱢᱟ ᱠᱤᱪᱨᱤᱡ ᱤᱧ ᱠᱤᱨᱤᱧ ᱠᱮᱫᱟ, ᱚᱱᱟ ᱦᱚᱸ ᱚᱲᱮᱡ ᱚᱲᱮᱡ ᱠᱤᱪᱨᱤᱡ ᱤᱧ ᱠᱤᱨᱤᱧ ᱠᱮᱫᱟ᱾ ᱨᱤᱴᱟᱨᱱ ᱨᱮᱭᱟᱜ ᱯᱚᱞᱤᱥᱤ ᱢᱟ ᱵᱟᱹᱧ ᱵᱟᱲᱟᱭᱟ, ᱵᱟᱹᱧ ᱨᱤᱴᱟᱨᱱ ᱞᱮᱫᱟ, ᱛᱟᱦᱮᱸᱭᱮᱱᱟ᱾ ᱟᱭᱢᱟ ᱯᱨᱚᱰᱟᱠᱴ ᱤᱧ ᱠᱤᱨᱤᱧ ᱠᱮᱫᱟ, ᱟᱫᱚᱢᱟᱜ ᱫᱚ ᱨᱟᱹᱯᱩᱫ, ᱮᱱᱦᱚᱸ ᱵᱟᱹᱧ ᱨᱤᱴᱟᱨᱱ ᱫᱟᱲᱮᱭᱟᱫᱟ, ᱨᱤᱴᱟᱨᱱ ᱯᱚᱞᱤᱥᱤ ᱵᱟᱹᱧ ᱵᱟᱲᱟᱭ ᱠᱟᱱ ᱛᱟᱦᱮᱱᱟ᱾ 2016 ᱠᱷᱚᱱ 2020 ᱦᱟᱹᱵᱤᱡ 4 ᱥᱟᱞ ᱨᱮᱭᱟᱜ ᱚᱠᱟ ᱥᱚᱯᱤᱝ ᱮᱠᱥᱯᱤᱨᱤᱭᱮᱱᱥ ᱠᱟᱱ ᱛᱤᱧᱟᱹ, ᱯᱟᱥᱮᱡ ᱤᱧᱟᱹᱜ ᱵᱩᱡᱷᱟᱹᱣ ᱨᱮᱫᱚ ᱟᱹᱰᱤ ᱞᱟᱹᱴᱩ ᱠᱟᱱᱟ᱾ ᱟᱨ ᱛᱤᱦᱤᱧ ᱦᱟᱹᱵᱤᱡ ᱛᱮ ᱱᱤᱛ ᱚᱠᱟ ᱵᱷᱤᱰᱤᱭᱳ ᱯᱮ ᱧᱮᱧᱮᱞ ᱠᱟᱱᱟ, ᱥᱴᱮᱱᱰ ᱟᱨ ᱢᱳᱵᱟᱭᱤᱞ ᱵᱟᱱᱟᱨ ᱜᱮ ᱯᱷᱞᱤᱯᱠᱟᱨᱴ ᱨᱮᱭᱟᱜ ᱯᱨᱚᱰᱟᱠᱴ ᱠᱟᱱᱟ, ᱯᱷᱞᱤᱯᱠᱟᱨᱴ ᱠᱷᱚᱱ ᱤᱧ ᱠᱤᱨᱤᱧ ᱠᱟᱫᱟ᱾ ᱛᱚ ᱱᱤᱛ ᱦᱟᱹᱵᱤᱡ ᱚᱱᱠᱟᱱᱟᱜ ᱞᱟᱦᱟ ᱞᱟᱦᱟ ᱚᱠᱟ ᱫᱤᱠᱠᱟᱛ ᱦᱮᱡ ᱛᱤᱧᱟᱹ, ᱛᱟᱭᱱᱚᱢ ᱛᱮᱫᱚ ᱵᱟᱝ, ᱟᱭᱢᱟ ᱡᱤᱱᱤᱥᱤᱧ ᱨᱤᱴᱟᱨᱱ ᱠᱮᱫᱟ, ᱨᱤᱴᱟᱨᱱ ᱦᱚᱸ, ᱟᱨ ᱨᱤᱴᱟᱨᱱ ᱠᱟᱛᱮ ᱚᱯᱥᱮᱱ ᱯᱮ ᱧᱟᱢᱟ ᱨᱤᱯᱷᱟᱱᱰ ᱨᱮᱭᱟᱜ ᱟᱨ ᱨᱤᱯᱞᱮᱥ ᱨᱮᱭᱟᱜ᱾ ᱨᱤᱯᱞᱮᱥ ᱠᱷᱟᱡ ᱫᱚ ᱮᱴᱟᱜ ᱯᱨᱚᱰᱟᱠᱴ ᱟᱨᱦᱚᱸ ᱟᱹᱜᱩ ᱟᱢᱟ, ᱡᱩᱫᱤ ᱚᱱᱟ ᱵᱟᱢ ᱠᱩᱥᱤᱭᱟᱜ ᱠᱷᱟᱡ᱾ ᱨᱤᱯᱷᱟᱱᱰ ᱠᱷᱟᱡ ᱫᱚ ᱥᱤᱫᱷᱟᱹ ᱯᱚᱭᱥᱟ ᱜᱮ ᱨᱩᱣᱟᱹᱲ ᱠᱟᱛᱟᱢᱟ, ᱵᱮᱝᱠ ᱮᱠᱟᱣᱩᱱᱴ ᱨᱮᱭᱟᱜ ᱰᱤᱴᱮᱞ ᱮ ᱠᱚᱭ ᱢᱮᱭᱟ, ᱟᱢᱟᱜ ᱮᱰᱨᱮᱥ ᱨᱮᱭᱟᱜ ᱰᱤᱴᱮᱞ ᱮ ᱠᱚᱭ ᱢᱮᱭᱟ, ᱟᱨ ᱯᱚᱭᱥᱟ ᱜᱮ ᱨᱩᱣᱟᱹᱲ ᱠᱟᱛᱟᱢᱟ᱾ ᱱᱚᱣᱟ ᱠᱚ ᱢᱮᱱᱟᱜᱼᱟ᱾ ᱛᱚ ᱤᱧ ᱛᱤᱦᱤᱧ ᱦᱟᱹᱵᱤᱡ ᱛᱮ ᱟᱭᱢᱟ ᱡᱤᱱᱤᱥ ᱤᱧ ᱠᱤᱨᱤᱧ ᱠᱟᱫᱟ, ᱤᱞᱮᱠᱴᱨᱚᱱᱤᱠ ᱜᱮᱡᱮᱴ ᱤᱧ ᱠᱤᱨᱤᱧ ᱠᱟᱫᱟ, ᱠᱷᱮᱞᱳᱱᱟ ᱢᱤᱫᱴᱟᱝ ᱰᱨᱳᱱ ᱦᱚᱸᱧ ᱠᱤᱨᱤᱧ ᱠᱟᱫᱟ, ᱵᱟᱵᱟᱨ ᱜᱚᱴᱮᱡ ᱴᱨᱟᱭᱯᱚᱰ ᱤᱧ ᱠᱤᱨᱤᱧ ᱠᱟᱜᱼᱟ, ᱯᱩᱯᱩᱱ ᱜᱚᱴᱮᱡ ᱢᱟᱭᱠᱨᱳᱯᱷᱳᱱ ᱤᱧ ᱠᱤᱨᱤᱧ ᱠᱟᱜᱼᱟ᱾ ᱤᱭᱩᱴᱤᱭᱩᱵᱽ ᱨᱮ ᱛᱤᱱᱟᱹᱜ ᱤᱧ ᱤᱱᱵᱷᱮᱥᱴ ᱠᱟᱫᱟ, ᱴᱳᱴᱟᱞ ᱤᱱᱵᱷᱮᱥᱴ ᱫᱚ ᱯᱟᱥᱮᱡ ᱤᱧᱟᱹᱜ ᱯᱷᱞᱤᱯᱠᱟᱨᱴ ᱨᱮᱭᱟᱜ ᱚᱱᱞᱟᱭᱤᱱ ᱯᱷᱞᱤᱯᱠᱟᱨᱴ ᱠᱷᱚᱱ ᱠᱤᱨᱤᱧ ᱠᱟᱛᱮ ᱤᱧᱤᱧ ᱤᱱᱵᱷᱮᱥᱴ ᱠᱟᱫᱟ᱾ ᱦᱩᱭ ᱫᱟᱲᱮᱭᱟᱜᱼᱟ ᱟᱯᱮ ᱟᱭᱢᱟ ᱠᱟᱛᱷᱟᱧ ᱞᱟᱹᱭ ᱠᱟᱜ ᱯᱮᱭᱟ ᱡᱮ ᱟᱹᱰᱤ ᱠᱚᱢ ᱤᱱᱵᱷᱮᱥᱴ ᱠᱟᱛᱮ ᱜᱮ ᱤᱭᱩᱴᱤᱭᱩᱵᱽ ᱨᱮ ᱟᱯᱮ ᱯᱮ ᱦᱮᱡ ᱫᱟᱲᱮᱭᱟᱜᱼᱟ, ᱢᱮᱱᱠᱷᱟᱱ ᱤᱧ ᱡᱟᱦᱟᱸ ᱛᱤᱱᱟᱹᱜ ᱤᱧ ᱮᱠᱥᱯᱤᱨᱤᱭᱮᱱᱥ ᱠᱟᱫᱟ, ᱟᱹᱰᱤ ᱰᱷᱮᱨ ᱫᱚ ᱵᱟᱝ, ᱢᱳᱵᱟᱭᱤᱞ ᱠᱚ ᱞᱟᱹᱭ ᱫᱮ ᱠᱟᱛᱮ ᱟᱜᱟᱨᱮᱢ ᱪᱟᱞᱟᱜ ᱠᱷᱟᱡ 8 ᱥᱮ 10 ᱦᱟᱡᱟᱨ ᱴᱟᱠᱟ ᱤᱧ ᱤᱭᱩᱴᱤᱭᱩᱵᱽ ᱨᱮᱭᱟᱜ ᱵᱷᱤᱰᱤᱭᱳ ᱵᱮᱱᱟᱣ ᱨᱮᱧ ᱤᱱᱵᱷᱮᱥᱴ ᱠᱟᱫᱟ᱾ ᱯᱟᱹᱦᱤᱞ ᱯᱮᱭᱟ ᱢᱟᱭᱤᱠ ᱤᱧ ᱠᱤᱨᱤᱧ ᱠᱮᱫᱟ ᱠᱟᱹᱴᱤᱡ ᱠᱟᱹᱴᱤᱡ 300-300 ᱴᱟᱠᱟ ᱠᱟᱛᱮ ᱨᱮᱭᱟᱜ, ᱵᱟᱹᱲᱤᱡ ᱮᱱ ᱛᱤᱧᱟᱹ᱾ ᱤᱱᱟᱹ ᱠᱟᱛᱮ ᱢᱩᱪᱟᱹᱫ ᱨᱮ ᱵᱚᱭᱟ ᱨᱮᱭᱟᱜ M1 ᱤᱧ ᱠᱤᱨᱤᱧ ᱠᱮᱫᱟ, ᱵᱚᱭᱟ ᱵᱟᱭ M1᱾ ᱡᱟᱦᱟᱸᱭ ᱚᱱᱞᱟᱭᱤᱱ ᱥᱚᱯᱤᱝ ᱨᱮ ᱪᱟᱞᱟᱣ ᱠᱟᱛᱮ ᱚᱱᱞᱟᱭᱤᱱ ᱣᱮᱵᱥᱟᱭᱤᱴ ᱯᱮ ᱧᱮᱞ ᱫᱟᱲᱮᱭᱟᱜᱼᱟ ᱟᱨ ᱯᱮ ᱧᱮᱞ ᱫᱟᱲᱮᱭᱟᱜᱼᱟ ᱚᱱᱟ ᱨᱮᱭᱟᱜ ᱫᱟᱢ ᱛᱤᱱᱟᱹᱜᱼᱟ᱾ 800 ᱴᱟᱠᱟ ᱛᱮ ᱤᱧᱤᱧ ᱠᱤᱨᱤᱧ ᱠᱮᱫᱟ, ᱚᱠᱟᱴᱟᱜ ᱫᱚ ᱱᱤᱛ ᱟᱯᱮ ᱯᱮ ᱟᱸᱡᱚᱢ ᱮᱫᱟ ᱤᱧᱟᱹᱜ ᱚᱰᱤᱭᱳ ᱠᱳᱣᱟᱞᱤᱴᱤ ᱪᱮᱫ ᱞᱮᱠᱟ᱾ ᱛᱚ ᱠᱚᱢᱮᱱᱴ ᱠᱟᱛᱮ ᱱᱟᱦᱟᱜ ᱞᱟᱹᱭᱟᱹᱧ ᱯᱮ᱾ ᱛᱚ ᱱᱚᱣᱟ ᱠᱚ ᱤᱧᱤᱧ ᱯᱟᱨᱚᱢ ᱟᱹᱜᱩ ᱠᱟᱫᱟ, ᱤᱱᱟᱹ ᱠᱟᱛᱮ ᱛᱮᱦᱮᱧ ᱱᱚᱰᱮ ᱦᱟᱹᱵᱤᱡ ᱤᱧ ᱦᱮᱡ ᱟᱠᱟᱱᱟ᱾ ᱛᱚ ᱵᱚᱭᱦᱟ ᱠᱚ, ᱯᱟᱥᱮᱡ ᱟᱯᱮ ᱟᱭᱢᱟ ᱴᱟᱭᱤᱢ ᱤᱧ ᱦᱟᱛᱟᱣ ᱠᱮᱫ ᱛᱟᱯᱮᱭᱟ, ᱚᱱᱟ ᱤᱭᱟᱹᱛᱮ ᱤᱧᱤᱧ ᱟᱥᱚᱜᱼᱟ ᱛᱮᱦᱮᱧᱟᱜ ᱵᱷᱤᱰᱤᱭᱳ ᱱᱮᱰᱮ ᱜᱮᱵᱚᱱ ᱢᱩᱪᱟᱹᱫᱟ᱾ ᱟᱨ ᱟᱯᱮ ᱯᱮ ᱠᱩᱥᱤ ᱠᱟᱣᱫᱟ ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱡᱮᱢᱚᱱ ᱟᱯᱮ ᱯᱮ ᱞᱟᱭᱤᱠ ᱠᱷᱟᱡ ᱫᱟᱨᱟᱭ ᱫᱷᱟᱣ ᱟᱨᱦᱚᱸ ᱵᱷᱤᱰᱤᱭᱳ ᱯᱟᱨᱯᱷᱮᱠᱴ ᱢᱤᱫᱴᱟᱝ ᱵᱷᱤᱰᱤᱭᱳ ᱟᱯᱮ ᱞᱟᱹᱜᱤᱫ ᱤᱧ ᱟᱹᱜᱩᱭᱟ, ᱡᱮ ᱚᱱᱞᱟᱭᱤᱱ ᱥᱚᱯᱤᱝ ᱠᱟᱛᱮ ᱡᱟᱦᱟᱱᱟᱜ ᱯᱨᱚᱰᱟᱠᱴ ᱟᱜᱟᱨ ᱵᱟᱹᱲᱤᱡ ᱧᱟᱢᱚᱜ ᱠᱟᱱ ᱠᱷᱟᱡ ᱛᱚ ᱚᱱᱟ ᱪᱮᱫ ᱞᱮᱠᱟ ᱯᱮ ᱨᱤᱯᱞᱮᱥ ᱫᱟᱲᱮᱭᱟᱜᱼᱟ᱾ ᱞᱟᱭᱤᱵᱷ ᱵᱷᱤᱰᱤᱭᱳᱧ ᱟᱹᱜᱩᱭᱟ, ᱤᱧ ᱚᱰᱟᱨᱟ ᱥᱟᱢᱟᱱ ᱟᱨ ᱧᱮᱞᱟ ᱚᱱᱟᱧ ᱠᱩᱥᱤᱭᱟᱜᱼᱟ ᱥᱮ ᱵᱟᱝ, ᱟᱨ ᱵᱟᱹᱧ ᱠᱩᱥᱤᱭᱟᱜᱼᱟ ᱥᱮᱧ ᱠᱩᱥᱤᱭᱟᱜᱼᱟ, ᱤᱧᱟᱹᱜ ᱢᱚᱱᱮ ᱨᱮᱭᱟᱜ ᱠᱟᱛᱷᱟ ᱠᱟᱱᱟ, ᱢᱮᱱᱠᱷᱟᱱ ᱚᱱᱟ ᱨᱤᱯᱞᱮᱥ ᱠᱟᱛᱮᱧ ᱩᱫᱩᱜ ᱟᱯᱮᱭᱟ ᱥᱮ ᱨᱤᱴᱟᱨᱱ ᱠᱟᱛᱮᱧ ᱩᱫᱩᱜ ᱟᱯᱮᱭᱟ ᱪᱮᱫ ᱞᱮᱠᱟ ᱨᱤᱴᱟᱨᱱᱚᱜᱼᱟ᱾ ᱛᱚ ᱟᱯᱮ ᱴᱷᱮᱱ ᱠᱷᱚᱱ ᱱᱤᱭᱟᱹ ᱠᱚ ᱨᱚᱲ ᱠᱟᱛᱮ ᱵᱤᱫᱟᱹᱭ ᱤᱧ ᱦᱟᱛᱟᱣ ᱮᱫᱟ᱾ ᱛᱚ ᱧᱟᱯᱟᱢ ᱵᱚᱱ ᱟᱨᱦᱚᱸ ᱫᱟᱨᱟᱭ ᱵᱷᱤᱰᱤᱭᱳ ᱨᱮ, ᱩᱱ ᱦᱟᱹᱵᱤᱡ ᱤᱧ ᱥᱮᱫ ᱠᱷᱚᱱ ᱡᱚᱦᱟᱨ᱾